ᱥᱩ ᱥᱟᱱᱛᱤ ᱵᱟᱹᱭ ᱵᱟᱹᱭ ᱛᱮ ᱦᱚᱱᱰᱟ ᱜᱟᱹᱰᱤ ᱛᱮ᱾ ᱦᱚᱱᱰᱟ ᱜᱟᱹᱰᱤ ᱢᱟ ᱡᱚᱛᱚ ᱦᱚᱲ ᱯᱮ ᱧᱮᱞ ᱠᱟᱜ ᱜᱮᱭᱟ᱾ ᱦᱚᱱᱰᱟ ᱜᱟᱹᱰᱤ ᱡᱟᱦᱟᱸ ᱵᱷᱤᱰᱤᱭᱳ ᱩᱰᱩᱠ ᱞᱮᱱᱟ, ᱚᱱᱟ ᱨᱟᱡᱩ ᱥᱚᱨᱮᱱᱟᱜ ᱜᱟᱱᱟ ᱠᱟᱯᱷᱤ ᱡᱚᱵᱚᱨᱡᱚᱥᱛ ᱛᱟᱦᱮᱸ ᱞᱮᱱᱟ᱾ ᱱᱤᱛᱚᱜ ᱫᱚᱵᱚᱱ ᱧᱮᱞ ᱧᱟᱢᱟ ᱦᱟᱸᱜ ᱦᱚᱱᱰᱟ ᱜᱟᱹᱰᱤ 3᱾ ᱟᱨ ᱦᱚᱱᱰᱟ ᱜᱟᱹᱰᱤ 3 ᱦᱚᱸ ᱢᱤᱫᱴᱮᱱ ᱥᱯᱚᱱᱥᱚᱨ ᱵᱷᱤᱰᱤᱭᱳ ᱠᱟᱱᱟ᱾ ᱟᱯᱮ ᱡᱚᱛᱚ ᱦᱚᱲ ᱯᱮ ᱵᱟᱲᱟᱭ ᱜᱮᱭᱟ ᱠᱤ ᱦᱚᱱᱰᱟ ᱜᱟᱹᱰᱤ ᱡᱟᱦᱟᱸ ᱜᱟᱱᱟ ᱩᱰᱩᱠ ᱞᱮᱱᱟ, ᱪᱟᱦᱮ ᱚᱱᱟ ᱫᱚ 1 ᱛᱟᱦᱮᱸ ᱞᱮᱱ, ᱪᱟᱦᱮ 2 ᱛᱟᱦᱮᱸ ᱞᱮᱱ, ᱠᱟᱯᱷᱤ ᱡᱟᱫᱟ ᱴᱨᱮᱱᱰᱤᱝ ᱨᱮ ᱪᱟᱞᱟᱣ ᱞᱮᱱᱟ, ᱴᱨᱮᱱᱰᱤᱝ ᱥᱮᱠᱥᱚᱱ ᱨᱮ ᱛᱟᱦᱮᱸ ᱞᱮᱱᱟ᱾ ᱨᱟᱡᱩ ᱥᱚᱨᱮᱱ ᱫᱚ ᱦᱟᱢᱮᱥᱟ ᱜᱟᱱᱟ ᱴᱨᱮᱱᱰᱤᱝ ᱥᱮᱠᱥᱚᱱ ᱨᱮᱜᱮ ᱪᱟᱞᱟᱜ ᱠᱟᱱᱟ᱾ ᱛᱚ ᱱᱤᱛᱚᱜ ᱡᱟᱦᱟᱸ ᱜᱟᱱᱟ ᱦᱤᱡᱩᱜ ᱠᱟᱱᱟ, ᱚᱱᱟ ᱫᱚᱵᱚᱱ ᱧᱮᱞ ᱧᱟᱢᱟ ᱤᱱᱳᱥᱮᱱᱴ ᱦᱟᱸᱥᱫᱟ ᱚᱯᱷᱤᱥᱤᱭᱟᱞ ᱤᱭᱩᱴᱤᱭᱩᱵ ᱪᱮᱱᱮᱞ ᱨᱮ, ᱟᱨ ᱚᱱᱟ ᱨᱮᱱᱟᱜ ᱞᱤᱝᱠ ᱦᱚᱸ ᱰᱤᱥᱠᱨᱤᱯᱥᱚᱱ ᱨᱮ ᱢᱮᱱᱟᱜᱼᱟ, ᱪᱟᱞᱟᱣ ᱠᱟᱛᱮ ᱯᱮ ᱪᱮᱠ ᱫᱟᱲᱮᱭᱟᱜᱼᱟ᱾ ᱛᱚ ᱱᱚᱣᱟ ᱜᱟᱱᱟ ᱡᱟᱦᱟᱸ ᱦᱤᱡᱩᱜ ᱠᱟᱱᱟ, ᱱᱚᱣᱟ ᱫᱚᱵᱚᱱ ᱧᱮᱞ ᱧᱟᱢᱟ ᱦᱟᱸᱜ, ᱱᱚᱣᱟ ᱨᱮᱵᱚᱱ ᱧᱮᱞ ᱧᱟᱢ ᱠᱤᱱᱟ ᱤᱱᱳᱥᱮᱱᱴ ᱦᱟᱸᱥᱫᱟ, ᱥᱟᱛ ᱨᱮᱵᱚᱱ ᱧᱮᱞ ᱧᱟᱢᱮᱭᱟ ᱩᱨᱢᱤᱞᱟ ᱥᱚᱨᱮᱱ᱾ ᱟᱨ ᱱᱚᱣᱟ ᱜᱟᱱᱟ ᱢᱮᱱᱟᱜᱼᱟ, ᱱᱚᱣᱟ ᱫᱚ ᱡᱮᱥᱮ ᱠᱤ ᱞᱟᱹᱭ ᱠᱮᱫᱟ ᱢᱤᱫᱴᱟᱝ ᱥᱯᱚᱱᱥᱚᱨ ᱵᱷᱤᱰᱤᱭᱳ ᱠᱟᱱᱟ᱾ ᱦᱚᱱᱰᱟ ᱜᱟᱹᱰᱤ ᱜᱮ ᱡᱟᱫᱟᱛᱟᱨ ᱠᱚ ᱩᱫᱩᱜᱟ ᱦᱟᱸᱜ᱾ ᱡᱮᱥᱮ ᱠᱤ ᱟᱯᱮ ᱯᱮ ᱧᱮᱞ ᱞᱮᱫᱟ ᱠᱤ ᱨᱟᱡᱩ ᱥᱚᱨᱮᱱᱟᱜ ᱡᱟᱦᱟᱸ ᱜᱟᱱᱟ ᱛᱟᱦᱮᱸ ᱞᱮᱱᱟ ᱦᱚᱱᱰᱟ ᱜᱟᱹᱰᱤ 1 ᱟᱨ 2 ᱠᱟᱯᱷᱤ ᱡᱟᱫᱟ ᱴᱨᱮᱱᱰᱤᱝ ᱨᱮ ᱛᱟᱦᱮᱸ ᱞᱮᱱᱟ, ᱱᱚᱣᱟ ᱜᱟᱱᱟ ᱦᱚᱸ ᱠᱟᱯᱷᱤ ᱡᱟᱫᱟ ᱴᱨᱮᱱᱰᱤᱝ ᱨᱮ ᱪᱟᱞᱟᱜᱼᱟ᱾ ᱛᱷᱚᱲᱟ ᱥᱟ ᱵᱷᱤᱰᱤᱭᱳ ᱠᱞᱤᱯ ᱟᱯᱮ ᱞᱟᱦᱟ ᱨᱮᱯᱮ ᱧᱮᱞ ᱪᱩᱠᱟᱹᱣ ᱠᱟᱜᱼᱟ ᱦᱚᱱᱰᱟ ᱜᱟᱹᱰᱤ 3 ᱨᱮᱱᱟᱜ᱾ ᱱᱚᱣᱟ ᱫᱚ ᱢᱤᱫᱴᱮᱡ ᱯᱨᱳᱢᱳ ᱵᱷᱤᱰᱤᱭᱳ ᱠᱟᱱᱟ, ᱟᱨ ᱱᱚᱣᱟ ᱨᱮᱱᱟᱜ ᱡᱟᱦᱟᱸ ᱥᱤᱝᱜᱟᱨ ᱚᱠᱚᱭ ᱠᱟᱱᱟᱭ, ᱱᱚᱣᱟ ᱨᱮᱱᱟᱜ ᱰᱟᱭᱨᱮᱠᱴᱚᱨ ᱚᱠᱚᱭ ᱠᱟᱱᱟᱭ, ᱱᱚᱣᱟ ᱫᱚ ᱱᱤᱛ ᱦᱟᱹᱵᱤᱡ ᱫᱚ ᱟᱹᱣᱨᱤ ᱠᱚ ᱠᱞᱤᱭᱟᱨᱟ ᱭᱟ ᱯᱨᱳᱢᱳ ᱨᱮᱱᱟᱜ ᱰᱤᱥᱠᱨᱤᱯᱥᱚᱱ ᱨᱮ ᱟᱹᱣᱨᱤ ᱠᱚ ᱰᱟᱞᱟᱣᱟ᱾ ᱡᱮᱭᱥᱮ ᱠᱤ ᱱᱚᱣᱟ ᱨᱮᱱᱟᱜ ᱯᱷᱩᱞ ᱰᱤᱴᱮᱞ ᱦᱤᱡᱩᱜᱼᱟ ᱦᱟᱸᱜ, ᱛᱚ ᱟᱯᱮ ᱡᱚᱛᱚ ᱦᱚᱲᱤᱧ ᱞᱟᱹᱭ ᱯᱮᱭᱟ ᱱᱚᱣᱟ ᱵᱷᱤᱰᱤᱭᱳ ᱨᱮᱱᱟᱜ ᱵᱟᱨᱮᱛᱮ᱾ ᱯᱷᱤᱞᱦᱟᱞ ᱱᱤᱱᱟᱹᱜ ᱵᱟᱲᱟᱭ ᱛᱟᱵᱚᱱ ᱯᱮ ᱠᱤ ᱤᱱᱳᱥᱮᱱᱴ ᱦᱟᱸᱥᱫᱟ ᱤᱭᱩᱴᱤᱭᱩᱵ ᱪᱮᱱᱮᱞ ᱨᱮ ᱢᱤᱫᱴᱮᱱ ᱵᱷᱤᱰᱤᱭᱳ ᱦᱤᱡᱩᱜᱼᱟ, ᱡᱟᱦᱟᱸ ᱵᱷᱤᱰᱤᱭᱳ ᱫᱚᱵᱚᱱ ᱵᱟᱲᱟᱭᱟ ᱦᱚᱱᱰᱟ ᱜᱟᱹᱰᱤ 3 ᱢᱮᱱᱛᱮ᱾ ᱵᱚᱦᱩᱛ ᱡᱚᱵᱚᱨᱡᱚᱥᱛ ᱵᱷᱤᱰᱤᱭᱳ ᱠᱟᱱᱟ, ᱟᱨ ᱡᱟᱹᱨᱩᱲ ᱡᱚᱛᱚ ᱦᱚᱲ ᱯᱮ ᱧᱮᱞ ᱛᱟᱵᱚᱱᱟ ᱱᱚᱣᱟ ᱵᱷᱤᱰᱤᱭᱳ ᱫᱚ᱾ ᱛᱚᱵᱮ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱨᱮᱫᱚ ᱵᱟᱥ ᱪᱷᱳᱴᱟ ᱥᱟ ᱤᱱᱯᱷᱚᱨᱢᱮᱥᱚᱱ ᱛᱟᱦᱮᱸ ᱞᱮᱱᱟ᱾ ᱱᱚᱣᱟ ᱤᱱᱯᱷᱚᱨᱢᱮᱥᱚᱱ ᱪᱮᱫ ᱞᱮᱠᱟ ᱯᱮ ᱵᱩᱡᱷᱟᱹᱣ ᱠᱮᱫᱟ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱚᱛᱚ ᱦᱚᱲ ᱡᱟᱹᱨᱩᱲ ᱯᱮ ᱞᱟᱹᱭ ᱛᱟᱵᱚᱱᱟ᱾ ᱧᱟᱯᱟᱢ ᱠᱟᱱᱟ ᱵᱚᱱ ᱟᱨ ᱢᱤᱫᱴᱮᱡ ᱥᱟᱱᱛᱷᱟᱞᱤ ᱨᱮᱱᱟᱜ ᱱᱚᱝᱠᱟ ᱜᱮ ᱫᱷᱟᱢᱟᱠᱮᱫᱟᱨ ᱟᱨ ᱤᱱᱴᱟᱨᱮᱥᱴᱤᱝ ᱵᱷᱤᱰᱤᱭᱳ ᱞᱮᱠᱟᱛᱮ ᱟᱯᱮ ᱛᱟᱞᱟᱨᱮ ᱦᱤᱡᱩᱜᱼᱟ᱾